ᱯᱞᱟᱱᱴ ᱵᱮᱱᱟᱣ ᱠᱟᱛᱮᱫ ᱚᱠᱟ ᱞᱮᱠᱟ ᱡᱤᱱᱫᱚᱞ ᱠᱳᱢᱯᱟᱱᱤ ᱦᱚᱲ ᱠᱚᱭ ᱦᱚᱛᱟᱥᱮᱫ ᱠᱚᱣᱟ, ᱱᱚᱣᱟ ᱵᱷᱤᱰᱤᱭᱳ ᱨᱮᱯᱮ ᱧᱮᱞᱟ᱾ ᱟᱨ ᱚᱠᱚᱭ ᱯᱮ ᱩᱭᱦᱟᱹᱨᱮᱜᱼᱟ ᱫᱚ ᱯᱞᱟᱱᱴ ᱵᱮᱱᱟᱣ ᱞᱮᱱᱠᱷᱟᱱ ᱮᱨᱤᱭᱟ ᱨᱮᱱᱟᱝ ᱵᱤᱠᱟᱥ ᱦᱩᱭᱩᱜᱼᱟ, ᱟᱞᱮ ᱪᱟᱹᱠᱨᱤ ᱱᱚᱠᱨᱤ ᱞᱮ ᱧᱟᱢᱟ, ᱩᱱᱠᱩ ᱠᱚ ᱱᱚᱣᱟ ᱵᱷᱤᱰᱤᱭᱳ ᱫᱷᱮᱭᱟᱱ ᱠᱟᱛᱮᱫ ᱧᱮᱞ ᱯᱮ᱾ ᱱᱩᱭ ᱦᱟᱲᱟᱢ ᱦᱚᱲ ᱛᱮᱦᱮᱧ ᱯᱞᱟᱱᱴ ᱠᱮ ᱡᱟᱭᱜᱟ ᱮᱢ ᱠᱟᱛᱮᱫ ᱚᱠᱟ ᱞᱮᱠᱟᱭ ᱨᱟᱨᱟᱜ ᱠᱟᱱᱟ, ᱱᱚᱣᱟ ᱢᱤᱫᱴᱟᱝ ᱩᱫᱟᱦᱚᱨᱚᱱ ᱠᱟᱱᱟ᱾ ଘର ଦ୍ୱାର ଗଛ ମାଛ ସବୁ ଗଲା, ଜମି ବାଡ଼ି ସବୁ ଗଲା, କିଛି ନାହିଁ। କମ୍ପାନୀ ଯୋଉ ଆଜି ଆପଣ ଆସିଛନ୍ତି ସଫଳ। ସବୁ କିଛି ନାହିଁ ଆଉ। ଦାନା, ଏମାନେ ଦାନା ପାଣି ଦଉଥିଲେ, ଆଙ୍ଗତେ ବଟେଇ ଦେଲା ଏଇନା। ᱯᱩᱨᱟᱹ ᱵᱷᱤᱰᱤᱭᱳ ᱧᱮᱞ ᱢᱟᱲᱟᱝ ᱨᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ ᱫᱚ, ᱚᱠᱚᱭ ᱠᱚ ᱪᱮᱱᱮᱞ ᱵᱟᱝ ᱯᱮ ᱥᱟᱵᱥᱠᱨᱟᱭᱤᱵ ᱟᱠᱟᱫᱼᱟ, ᱩᱱᱠᱩ ᱠᱚ ᱪᱮᱱᱮᱞ ᱵᱚ ᱥᱟᱵᱥᱠᱨᱟᱭᱤᱵ ᱠᱟᱜ ᱢᱟ᱾ ᱟᱨ ᱤᱱᱟᱹ ᱥᱟᱶᱛᱮ ᱪᱮᱱᱮᱞ ᱡᱚᱭᱮᱱ ᱦᱚᱸᱵᱚ ᱡᱚᱭᱮᱱ ᱢᱟ᱾ ᱟᱨ ᱡᱩᱫᱤ ᱡᱚᱭᱮᱱ ᱵᱟᱝ ᱵᱚ ᱜᱟᱱᱮᱜᱼᱟ, ᱢᱮᱱᱠᱷᱟᱱ ᱱᱚᱣᱟ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱵᱚ ᱮᱢᱚᱜ ᱢᱟ᱾ ᱟᱯᱮ ᱯᱮ ᱵᱟᱲᱟᱭ ᱜᱮᱭᱟ, ᱟᱵᱚᱨᱮᱱ ᱧᱮᱧᱮᱞᱤᱭᱟᱹ ᱫᱚᱠᱚ ᱱᱤᱱᱟᱹᱜ ᱜᱮᱭᱟ, ᱟᱨ ᱧᱮᱧᱮᱞᱤᱭᱟᱹ ᱪᱮᱛᱟᱱ ᱨᱮ ᱢᱤᱫᱴᱟᱝ ᱱᱤᱭᱩᱡᱽ ᱪᱮᱱᱮᱞ ᱪᱟᱹᱞᱩ ᱫᱚ ᱵᱟᱭ ᱦᱩᱭ ᱫᱟᱲᱮᱭᱟᱜ ᱠᱟᱱᱟ᱾ ᱚᱱᱟᱛᱮ ᱟᱹᱰᱤ ᱟᱹᱰᱤ ᱱᱮᱦᱚᱨ ᱛᱟᱦᱮᱱ ᱠᱟᱱᱟ ᱫᱚ ᱪᱮᱱᱮᱞ ᱵᱚ ᱡᱚᱭᱮᱱ ᱢᱟ, ᱵᱟᱝᱠᱷᱟᱱ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱵᱚ ᱮᱢᱚᱜ ᱢᱟ᱾ ᱠᱮᱸᱫᱩᱡᱷᱚᱨ ᱨᱮᱱᱟᱝ ᱫᱮᱣᱡᱷᱚᱨ ᱨᱮ ᱡᱤᱱᱫᱚᱞ ᱯᱞᱟᱱᱴ ᱢᱮᱱᱟᱜ ᱟᱠᱟᱫ᱾ ᱚᱱᱟ ᱯᱞᱟᱱᱴ ᱵᱮᱱᱟᱣ ᱚᱠᱛᱚ ᱨᱮ ᱠᱳᱢᱯᱟᱱᱤ ᱵᱟᱞᱟ ᱦᱚᱲ ᱠᱚ ᱱᱟᱱᱟ ᱯᱨᱚᱠᱟᱨ ᱠᱟᱛᱷᱟ, ᱮᱲᱮ ᱠᱟᱛᱷᱟ ᱢᱮᱱ ᱠᱟᱛᱮᱫ ᱩᱱᱠᱩ ᱴᱷᱮᱱ ᱠᱷᱚᱱ ᱦᱟᱥᱟᱭ ᱤᱫᱤ ᱠᱮᱜᱼᱟ ᱟᱨ ᱯᱞᱟᱱᱴ ᱮ ᱵᱮᱱᱟᱣ ᱠᱮᱜᱼᱟ, ᱠᱳᱴᱤ ᱠᱳᱴᱤ ᱴᱟᱠᱟᱭ ᱤᱱᱠᱚᱢ ᱠᱮᱜᱼᱟ᱾ ᱩᱱ ᱚᱠᱛᱚ ᱨᱮ ᱯᱞᱟᱱᱴ ᱮ ᱞᱟᱹᱭ ᱞᱮᱜᱼᱟ ᱫᱚ, ᱱᱚᱰᱮ ᱨᱤᱱ ᱦᱚᱲ ᱱᱤᱡᱩᱠᱛᱤ ᱢᱟᱲᱟᱝ ᱤᱧ ᱮᱢᱟ ᱯᱮᱭᱟ, ᱤᱱᱟᱹ ᱛᱟᱭᱚᱢ ᱵᱟᱦᱨᱮ ᱨᱤᱱ ᱦᱚᱲ ᱱᱤᱡᱩᱠᱛᱤᱧ ᱮᱢᱟ ᱠᱚᱣᱟ᱾ ᱦᱚᱲ ᱠᱚ ᱨᱟᱹᱥᱠᱟᱹᱭᱮᱱᱟ, ᱯᱞᱟᱱᱴ ᱵᱮᱱᱟᱣᱜᱼᱟ, ᱟᱵᱚ ᱱᱚᱰᱮ ᱠᱟᱹᱢᱤ ᱵᱚ ᱧᱟᱢᱟ ᱟᱨ ᱵᱚ ᱠᱤᱥᱟᱹᱬᱚᱜᱼᱟ᱾ ᱢᱮᱱᱠᱷᱟᱱ ᱦᱩᱭᱱᱟ ᱩᱞᱴᱟᱹ᱾ ᱠᱚᱱᱴᱨᱟᱠᱴᱚᱨᱤᱠ ᱚᱱᱰᱚᱨ ᱠᱚᱨᱮ ᱠᱟᱹᱢᱤ ᱮᱢ ᱵᱟᱲᱟ ᱟᱫ ᱠᱚᱣᱟᱭ᱾ ᱯᱞᱟᱱᱴ ᱵᱮᱱᱟᱣ ᱠᱟᱱ ᱚᱠᱛᱚ ᱨᱮ ᱥᱤᱢᱮᱱᱴ ᱠᱚᱠᱚ ᱯᱷᱮᱱᱴᱟᱣ ᱵᱟᱲᱟ ᱠᱮᱜᱼᱟ᱾ ᱤᱱᱟᱹ ᱛᱟᱭᱚᱢ ᱱᱟᱱᱟ ᱯᱨᱚᱠᱟᱨ ᱨᱩᱞ ᱚᱰᱚᱠ ᱠᱟᱛᱮᱫ ᱦᱚᱲᱮ ᱫᱚᱢᱚᱱ ᱠᱮᱫ ᱠᱚᱣᱟ᱾ ᱩᱱ ᱚᱠᱛᱚ ᱨᱮ ᱡᱟᱦᱟᱸᱭ ᱯᱞᱟᱱᱴ ᱦᱩᱭᱩᱜ ᱢᱟ ᱢᱮᱱᱛᱮ ᱠᱚ ᱞᱟᱹᱭᱮᱫ ᱛᱟᱦᱮᱸᱫ, ᱩᱱᱠᱩ ᱦᱚᱲ ᱱᱚᱝᱠᱟ ᱵᱚᱠᱟᱭ ᱵᱮᱱᱟᱣ ᱠᱮᱫ ᱠᱚᱣᱟ᱾ ᱢᱟᱲᱟᱝ ᱮ ᱢᱮᱛᱟᱫ ᱠᱚᱣᱟ, ᱢᱤᱫ ᱥᱮᱨᱢᱟ ᱯᱮ ᱴᱨᱮᱱᱤᱝᱚᱜᱼᱟ, ᱴᱨᱮᱱᱤᱝ ᱛᱟᱭᱚᱢ ᱯᱮ ᱡᱚᱭᱮᱱᱤᱝᱚᱜᱼᱟ᱾ ᱢᱮᱱᱠᱷᱟᱱ ᱢᱤᱫ ᱥᱮᱨᱢᱟ ᱠᱚ ᱴᱨᱮᱱᱤᱝ ᱮᱱᱟ ᱟᱨ ᱠᱚ ᱦᱚᱨᱚ ᱠᱮᱜᱼᱟ, 2 ᱥᱮᱨᱢᱟ ᱡᱚᱭᱮᱱᱤᱝ ᱜᱮ ᱵᱟᱭ ᱮᱢᱟᱫ ᱠᱚᱣᱟ᱾ ᱱᱤᱛᱚᱝ ᱩᱱᱠᱩ ᱡᱟᱦᱟᱸᱭ ᱯᱞᱟᱱᱴ ᱦᱩᱭᱩᱜ ᱢᱟ ᱢᱮᱱᱛᱮ ᱠᱚ ᱫᱟᱹᱵᱤᱭᱮᱫ ᱛᱟᱦᱮᱸᱫ, ᱩᱱᱠᱩ ᱵᱷᱤᱛᱤᱨ ᱠᱷᱚᱱ ᱢᱚᱬᱮ ᱦᱚᱲ ᱱᱤᱛᱚᱝ ᱚᱱᱤᱨᱫᱤᱥᱴᱚ ᱠᱟᱞ ᱞᱟᱹᱜᱤᱫ ᱱᱚᱜᱼᱚᱭ 8 ᱫᱤᱱ ᱦᱩᱭᱩᱜ ᱠᱟᱱᱟ ᱫᱷᱟᱨᱱᱟ ᱨᱮᱠᱚ ᱫᱩᱲᱩᱵ ᱟᱠᱟᱱᱟ᱾ ᱯᱞᱟᱱᱴ ᱵᱮᱱᱟᱣᱮᱱ ᱛᱟᱭᱚᱢ ᱡᱤᱱᱫᱚᱞ ᱠᱳᱢᱯᱟᱱᱤ ᱪᱮᱫ ᱞᱮᱠᱟᱭ ᱨᱟᱜ ᱦᱚᱪᱚᱭᱮᱫ ᱠᱚᱣᱟ, ᱱᱩᱭ ᱦᱟᱲᱟᱢ ᱦᱚᱲᱟᱜ ᱠᱟᱛᱷᱟ ᱱᱤᱦᱟᱹᱛᱤ ᱟᱸᱡᱚᱢ ᱫᱚᱨᱠᱟᱨ ᱠᱟᱱᱟ᱾ ଜାଗା ନେଇଛନ୍ତି କମ୍ପାନୀ? ଘର ଦ୍ୱାର, ଗଛ ମାଛ ସବୁ ଗଲା, ଜମି ବାଡ଼ି ସବୁ ଗଲା, କିଛି ନାହିଁ। କମ୍ପାନୀ ଯୋଉ ଆଜି ଆପଣ ଆସିଛନ୍ତି ସକାଳୁ ତ? ସବୁ କିଛି ନାହିଁ ଆଉ। ଦାନା, ଏମାନେ ଦାନା ପାଣି ଦଉଥିଲେ, ଆଙ୍ଗତେ ବଟେଇ ଦେଲା ଏଇନା। କମ୍ପାନୀ କିଛି ବୁଝୁନି? ଆଉ ତ କମ୍ପାନୀ କିଛି ବୁଝୁନି? କିଛି ବୁଝତେ ନାହିଁ ଆଉ। ଯେ ବର୍ତ୍ତମାନ ଜିଲ୍ଲାପାଳ ପାଖକୁ ଆସିଥିଲେ, ଉପଜିଲ୍ଲାପାଳକୁ। କେଜାଣି କିଏଟା କିଏ ଜିଲ୍ଲାପାଳ ଯେ କହିପାରିବୁନି। ଏମାନେ ଦାନା ପାଣି ଦଉଥିଲେ ଯେ ଆମର ଦୁଇ ବୁଢ଼ା ବୁଢ଼ୀ ଦୁହେଁ ଯାକ ବଞ୍ଚିଛୁ। ମରି ନାହିଁ, କେବେ ମରିବ କେବେ ନାହିଁ ଯେ ମରି ନାହିଁ ଆଉ। ଏମାନେ ପୋଷୁଛନ୍ ଆମତେ, କିସ କରମୁ ଆଉ? ᱯᱞᱟᱱᱴ ᱵᱮᱱᱟᱣ ᱠᱟᱛᱮ ᱠᱳᱴᱤ ᱠᱳᱴᱤ ᱴᱟᱠᱟ ᱱᱚᱰᱮ ᱡᱤᱱᱫᱚᱞ ᱠᱳᱢᱯᱟᱱᱤ ᱤᱱᱠᱚᱢᱮᱜᱼᱟᱭ, ᱢᱮᱱᱠᱷᱟᱱ ᱡᱟᱦᱟᱸᱭᱟᱜ ᱦᱟᱥᱟ ᱨᱮ ᱯᱞᱟᱱᱴ ᱮ ᱵᱮᱱᱟᱣ ᱟᱠᱟᱫ, ᱩᱱᱠᱩ ᱦᱚᱲ ᱛᱷᱟᱹᱭᱟᱹ ᱠᱟᱛᱮ ᱚᱸᱰᱮ ᱠᱷᱚᱱᱮ ᱞᱟᱜᱟᱭᱮᱫ ᱠᱚᱣᱟ᱾ ᱟᱨ ᱵᱟᱲᱟᱭᱟᱯᱮ ᱱᱚᱣᱟ ᱡᱤᱱᱫᱚᱞ ᱠᱳᱢᱯᱟᱱᱤ ᱚᱠᱚᱭᱟᱜ ᱠᱟᱱᱟ? ᱵᱤᱡᱮᱯᱤ ᱨᱤᱱ ᱢᱤᱫ ᱮᱢᱯᱤ ᱱᱚᱵᱤᱱ ᱡᱤᱱᱫᱚᱞ ᱢᱮᱱᱛᱮ ᱱᱚᱣᱟ ᱨᱤᱱ ᱢᱟᱹᱞᱤᱠ ᱢᱮᱱᱟᱜ ᱟᱠᱟᱫᱮᱭᱟ᱾ ᱢᱮᱱᱫᱚ ᱵᱤᱡᱮᱯᱤᱭᱟᱜ ᱨᱟᱡᱽ ᱨᱮ ᱱᱚᱝᱠᱟ ᱥᱟᱥᱚᱱ ᱪᱟᱹᱞᱩᱜ ᱠᱟᱱᱟ᱾ ᱱᱚᱝᱠᱟᱭ ᱥᱟᱥᱚᱱᱮᱫ ᱠᱚᱣᱟ ᱫᱚ ᱡᱟᱦᱟᱸᱭ ᱢᱚᱬᱮ ᱦᱚᱲ ᱫᱷᱟᱨᱟᱬᱟ ᱨᱮᱠᱚ ᱫᱩᱲᱩᱵ ᱟᱠᱟᱱᱟ, ᱩᱱᱠᱩ ᱚᱱᱟ ᱯᱞᱟᱱᱴ ᱨᱮᱱᱟᱜ ᱫᱟᱜ ᱦᱚᱸ ᱫᱟᱜ ᱵᱟᱭ ᱧᱩ ᱦᱚᱪᱚ ᱟᱠᱚ ᱠᱟᱱᱟ᱾ ᱢᱮᱱᱫᱚ ᱛᱤᱱᱟᱹᱝ ᱪᱮᱫ ᱞᱮᱠᱟ ᱩᱭᱦᱟᱹᱨ ᱛᱟᱭ, ᱚᱸᱰᱮ ᱠᱷᱚᱱ ᱯᱮ ᱵᱟᱲᱟᱭ ᱫᱟᱲᱮᱭᱟᱜ ᱠᱟᱱᱟ᱾ ᱱᱩᱠᱩ ᱡᱟᱦᱟᱸᱭ ᱠᱚ ᱫᱩᱲᱩᱵ ᱟᱠᱟᱱᱟ, ᱱᱩᱠᱩ ᱜᱮ ᱢᱤᱫ ᱫᱤᱱ ᱫᱚᱠᱚ ᱢᱮᱱᱮᱫ ᱛᱟᱦᱮᱱ, ᱱᱚᱰᱮ ᱯᱞᱟᱱᱴ ᱵᱮᱱᱟᱣ ᱞᱮᱱᱠᱷᱟᱱ ᱪᱟᱹᱠᱨᱤ ᱞᱮ ᱧᱟᱢᱟ ᱟᱨ ᱯᱞᱟᱱᱴ ᱦᱩᱭᱩᱜ ᱢᱟ ᱢᱮᱱᱛᱮ ᱠᱚ ᱞᱟᱹᱭᱮᱫ ᱛᱟᱦᱮᱸ ᱫᱚ᱾ ᱢᱮᱱᱠᱷᱟᱱ ᱱᱤᱛᱚᱝ ᱯᱩᱨᱟᱹ ᱦᱚᱛᱟᱥ ᱨᱮ ᱢᱮᱱᱟᱜ ᱟᱠᱟᱫ ᱠᱚᱣᱟ᱾ ᱱᱩᱠᱩᱣᱟᱜ ᱜᱷᱚᱴᱚᱱᱟ ᱵᱟᱲᱟᱭ ᱠᱟᱛᱮ ᱡᱟᱦᱟᱸᱭ ᱠᱚ ᱯᱞᱟᱱᱴ ᱦᱩᱭᱩᱜ ᱢᱟ ᱢᱮᱱᱛᱮ ᱵᱚ ᱫᱟᱹᱵᱤᱭᱮᱫᱼᱟ, ᱩᱱᱠᱩ ᱠᱚ ᱟᱨᱦᱚᱸ ᱫᱚᱦᱲᱟ ᱛᱮ ᱵᱤᱪᱟᱹᱨ ᱫᱚᱨᱠᱟᱨ ᱠᱟᱱᱟ᱾